Hi everyone, welcome back to my another new video. So friend, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱚᱠᱟ ᱞᱮᱝᱜᱩᱭᱮᱡᱽ ᱛᱮ ᱛᱷᱟᱢᱵᱱᱮᱞ ᱛᱮᱭᱟᱨ ᱞᱮᱠᱷᱟᱱ ᱵᱷᱟᱜᱮ ᱦᱩᱭᱩᱜᱼᱟ, ᱟᱵᱚᱣᱟᱜ ᱪᱮᱱᱮᱞ ᱞᱟᱹᱜᱤᱫ ᱟᱹᱰᱤ ᱜᱟᱱ ᱜᱮ ᱦᱮᱞᱯᱯᱷᱩᱞᱚᱜᱼᱟ᱾ ᱧᱮᱞ ᱯᱮ, ᱱᱟᱣᱟ ᱤᱭᱩᱡᱟᱨ, ᱳᱞᱰ ᱤᱭᱩᱡᱟᱨ, ᱡᱷᱚᱛᱚ ᱤᱭᱩᱡᱟᱨ ᱞᱟᱹᱜᱤᱫ ᱜᱮ ᱱᱤᱭᱟᱹ ᱫᱚ ᱟᱹᱰᱤ ᱜᱟᱱ ᱜᱮ ᱦᱮᱞᱯᱯᱷᱩᱞᱚᱜᱼᱟ᱾ ᱪᱮᱫᱟᱜ ᱥᱮ ᱤᱧ ᱚᱠᱟᱧ ᱞᱟᱹᱭ ᱟᱯᱮ ᱠᱟᱱᱟ, ᱧᱮᱞ ᱯᱮ, ᱟᱵᱚ ᱡᱟᱦᱟᱸ ᱵᱷᱤᱰᱤᱭᱳ ᱛᱮᱭᱟᱨ ᱜᱮᱭᱟ ᱵᱚ, ᱚᱱᱟ ᱵᱷᱤᱰᱤᱭᱳ ᱨᱮᱱᱟᱜ ᱛᱷᱟᱢᱵᱱᱮᱞ ᱟᱵᱚ ᱡᱟᱦᱟᱸ ᱛᱮᱭᱟᱨ ᱜᱮᱭᱟ ᱵᱚ, ᱟᱵᱚ ᱚᱱᱟ ᱛᱷᱟᱢᱵᱱᱮᱞ ᱨᱮ ᱚᱞ ᱜᱮᱭᱟ ᱵᱚ, ᱡᱩᱫᱤ ᱟᱯᱮ ᱦᱤᱱᱫᱤ ᱛᱮ ᱚᱞ ᱟᱯᱮ, ᱦᱤᱱᱫᱤ ᱛᱮ ᱚᱞ ᱞᱮᱠᱷᱟᱱ ᱪᱤᱠᱟᱹᱜ ᱜᱮᱭᱟ? ᱦᱤᱱᱫᱤ ᱛᱮ, ᱤᱝᱞᱤᱥ ᱛᱮ, ᱟᱯᱮ ᱡᱟᱦᱟᱸ ᱞᱮᱝᱜᱩᱭᱮᱡᱽ ᱛᱮᱜᱮ ᱚᱞ ᱜᱮᱭᱟ ᱯᱮ, ᱥᱮ ᱟᱵᱚᱣᱟᱜ ᱚᱞ ᱪᱤᱠᱤ, ᱚᱞ ᱪᱤᱠᱤ ᱨᱮᱱᱟᱜ ᱞᱮᱝᱜᱩᱭᱮᱡᱽ ᱛᱮ ᱥᱟᱱᱛᱟᱞᱤ ᱛᱮ ᱚᱞ ᱞᱮᱠᱷᱟᱱ ᱚᱱᱟ ᱛᱷᱟᱢᱵᱱᱮᱞ ᱴᱟᱜ ᱵᱷᱟᱜᱮ ᱦᱩᱭᱩᱜᱼᱟ ᱥᱮ ᱥᱮᱭ ᱦᱩᱭᱩᱜᱼᱟ ᱥᱮ ᱵᱟᱝᱟ? ᱧᱮᱞ ᱯᱮ ᱜᱟᱛᱮ ᱠᱚ, ᱟᱯᱮ ᱥᱟᱵ ᱯᱮ ᱢᱤᱫᱴᱤᱝ ᱦᱤᱱᱫᱤ ᱞᱮᱝᱜᱩᱭᱮᱡᱽ ᱛᱮ ᱯᱩᱨᱟᱹ ᱛᱷᱟᱢᱵᱱᱮᱞ ᱴᱟᱜ ᱜᱮ ᱛᱮᱭᱟᱨ ᱠᱟᱛᱮ ᱯᱮ ᱦᱤᱱᱫᱤ ᱞᱮᱝᱜᱩᱭᱮᱡᱽ ᱛᱮ, ᱴᱷᱤᱠ ᱜᱮᱭᱟ? ᱛᱚ ᱦᱤᱱᱫᱤ ᱞᱮᱝᱜᱩᱭᱮᱡᱽ ᱛᱮ ᱛᱷᱟᱢᱵᱱᱮᱞ ᱛᱮᱭᱟᱨ ᱠᱟᱜ ᱠᱷᱟᱱ ᱯᱮ ᱪᱤᱠᱟᱹᱜ ᱠᱟᱱᱟ, ᱡᱚᱠᱷᱚᱱ ᱟᱢᱨᱮᱱ ᱚᱰᱤᱭᱮᱱᱥ ᱵᱟ ᱟᱢᱨᱮᱱ ᱥᱟᱵᱥᱠᱨᱟᱭᱵᱟᱨ ᱡᱚᱠᱷᱚᱱ ᱚᱱᱟ ᱵᱷᱤᱰᱤᱭᱳ ᱧᱮᱞ ᱟᱠᱚ, ᱛᱚᱠᱷᱚᱱ ᱫᱚ ᱴᱷᱤᱠ ᱜᱮᱭᱟ, ᱠᱤᱱᱛᱩ ᱡᱚᱠᱷᱚᱱ ᱚᱱᱟ ᱟᱢᱨᱮᱱ ᱥᱟᱵᱥᱠᱨᱟᱭᱵᱟᱨ ᱠᱚ ᱧᱮᱞ ᱧᱮᱞ ᱛᱮ ᱡᱚᱠᱷᱚᱱ ᱤᱢᱯᱨᱮᱥᱚᱱ, ᱟᱢᱟᱜ ᱵᱷᱤᱰᱤᱭᱳ ᱨᱮᱱᱟᱜ ᱤᱢᱯᱨᱮᱥᱚᱱ ᱡᱚᱠᱷᱚᱱ ᱮᱴᱟᱜ ᱦᱚᱲ ᱴᱷᱮᱱ ᱪᱟᱞᱟᱜᱼᱟ, ᱡᱚᱠᱷᱚᱱ ᱥᱟᱵ ᱢᱮ ᱦᱤᱱᱫᱤ ᱠᱚ ᱴᱷᱮᱱ ᱪᱟᱞᱟᱣᱮᱱᱟ, ᱥᱟᱵ ᱢᱮ ᱦᱤᱱᱫᱤ ᱚᱰᱤᱭᱮᱱᱥ ᱴᱷᱮᱱ ᱪᱟᱞᱟᱣᱮᱱᱟ, ᱥᱟᱵ ᱢᱮ ᱦᱤᱱᱫᱤ ᱚᱰᱤᱭᱮᱱᱥ ᱴᱷᱮᱱ ᱪᱟᱞᱟᱣ ᱞᱮᱠᱷᱟᱱ ᱩᱱᱤ ᱱᱚᱰᱮ ᱠᱞᱤᱠ ᱠᱟᱛᱮ ᱵᱚᱞᱚᱱᱟ, ᱠᱞᱤᱠ ᱠᱟᱛᱮ ᱵᱚᱞᱚ ᱞᱮᱠᱷᱟᱱ ᱪᱤᱠᱟᱹᱜᱼᱟ? ᱛᱚ ᱟᱢᱟᱜ ᱵᱷᱤᱰᱤᱭᱳ ᱵᱟᱭ ᱧᱮᱞᱟ᱾ ᱡᱚᱠᱷᱚᱱ ᱞᱟᱹᱭᱟ ᱡᱮ ᱟᱢ ᱮᱴᱟᱜ ᱞᱮᱝᱜᱩᱭᱮᱡᱽ ᱛᱮᱢ ᱨᱚᱲᱮᱫᱼᱟ, ᱮᱴᱟᱜ ᱞᱮᱝᱜᱩᱭᱮᱡᱽ ᱛᱮᱢ ᱵᱩᱡᱷᱟᱹᱣ ᱟᱠᱚ ᱠᱟᱱᱟ, ᱛᱟᱦᱚᱞᱮ ᱟᱡ ᱵᱟᱭ ᱵᱩᱡᱷᱟᱹᱣ ᱫᱟᱲᱮᱭᱟᱜᱼᱟ, ᱛᱚᱠᱷᱚᱱ ᱟᱡ ᱥᱚᱸᱜᱮ ᱥᱚᱸᱜᱮ ᱠᱞᱤᱠ ᱵᱮᱴᱟᱭ, ᱚᱱᱠᱟ ᱦᱩᱭ ᱫᱟᱲᱮᱭᱟᱜᱼᱟ᱾ ᱟᱵᱟᱨ ᱡᱩᱫᱤ ᱵᱟᱝᱞᱟ ᱦᱚᱸ ᱞᱟᱹᱭᱟᱯᱮ, ᱵᱟᱝᱞᱟ, ᱩᱲᱤᱭᱟ, ᱡᱟᱦᱟᱸ ᱞᱮᱝᱜᱩᱭᱮᱡᱽ ᱛᱮᱜᱮ ᱡᱩᱫᱤ ᱠᱚᱨᱟᱣ ᱯᱮ, ᱤᱱᱠᱟᱹ ᱜᱮ, ᱥᱮᱢ ᱴᱩ ᱥᱮᱢ ᱤᱱᱠᱟᱹ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱚᱠᱟ ᱞᱮᱝᱜᱩᱭᱮᱡᱽ ᱛᱮ ᱛᱷᱟᱢᱵᱱᱮᱞ ᱛᱮᱭᱟᱨ ᱞᱮᱠᱷᱟᱱ ᱵᱷᱟᱜᱮ ᱦᱩᱭᱩᱜᱼᱟ᱾ ᱧᱮᱞ ᱯᱮ ᱜᱟᱛᱮ ᱠᱚ, ᱟᱯᱮ ᱡᱟᱦᱟᱸ ᱞᱮᱝᱜᱩᱭᱮᱡᱽ ᱛᱮᱜᱮ ᱛᱷᱟᱢᱵᱱᱮᱞ ᱴᱟᱜ ᱛᱮᱭᱟᱨ ᱯᱮ, ᱚᱱᱟ ᱫᱚ ᱵᱟᱭ ᱤᱯᱷᱮᱠᱴ ᱯᱟᱲᱟᱜᱼᱟ᱾ ᱛᱚᱵᱮ ᱢᱟᱱᱮ ᱚᱱᱠᱟ ᱛᱮᱭᱟᱨ ᱯᱮ ᱡᱮ ᱟᱯᱮ ᱡᱟᱦᱟᱸ ᱞᱮᱝᱜᱩᱭᱮᱡᱽ ᱛᱮ ᱛᱷᱟᱢᱵᱱᱮᱞ ᱛᱮᱭᱟᱨᱮᱜᱼᱟ ᱯᱮ, ᱚᱱᱟ ᱤᱝᱞᱤᱥ ᱨᱮᱱᱟᱜ ᱞᱮᱝᱜᱩᱭᱮᱡᱽ ᱮᱢ ᱯᱮ, ᱤᱝᱞᱤᱥ ᱢᱮᱥᱟᱢᱤᱥᱤ, ᱤᱝᱞᱤᱥ ᱟᱨ ᱚᱞᱪᱤᱠᱤ ᱨᱮᱱᱟᱜ ᱞᱮᱝᱜᱩᱭᱮᱡᱽ ᱢᱮᱥᱟᱢᱤᱥᱤ ᱠᱟᱛᱮ ᱮᱢ ᱯᱮ, ᱛᱟᱦᱚᱞᱮ ᱡᱷᱚᱛᱚ ᱦᱚᱲᱟᱜ ᱜᱮ ᱥᱩᱵᱤᱫᱷᱟᱜᱼᱟ᱾ ᱟᱨ ᱵᱟᱝᱠᱷᱟᱱ ᱫᱚ ᱟᱯᱮ ᱚᱱᱠᱟ ᱞᱮᱝᱜᱩᱭᱮᱡᱽ ᱮᱢ ᱯᱮ, ᱡᱟᱥᱴ ᱤᱝᱞᱤᱥ ᱜᱮ ᱮᱢ ᱯᱮ, ᱤᱝᱞᱤᱥ ᱮᱢ ᱯᱮ, ᱡᱮᱱᱚ ᱢᱤᱱᱤᱝ ᱵᱟ ᱢᱟᱱᱮ ᱵᱩᱡᱷᱟᱹᱜ ᱢᱟ ᱡᱮᱱᱚ ᱯᱩᱨᱟᱹ ᱥᱟᱱᱛᱟᱞᱤ ᱞᱮᱠᱟ᱾ ᱛᱚᱵᱮ ᱛᱟᱦᱚᱞᱮ ᱵᱷᱟᱜᱤᱜᱼᱟ ᱡᱮ ᱡᱟᱦᱟᱸᱭ ᱤᱝᱞᱤᱥ ᱵᱟᱲᱟᱭᱟᱠᱚ ᱟᱨ ᱵᱟᱠᱚ ᱵᱟᱲᱟᱭᱟᱠᱚ, ᱤᱝᱞᱤᱥ ᱯᱟᱲᱦᱟᱣ ᱞᱮᱠᱷᱟᱱ ᱜᱮ ᱵᱩᱡᱷᱟᱹᱣ ᱫᱟᱲᱮᱭᱟᱜᱼᱟ ᱡᱮ ᱚᱱᱟ ᱫᱚ ᱮᱴᱟᱜ ᱜᱮ ᱵᱩᱡᱷᱟᱹᱜ ᱠᱟᱱᱟ, ᱛᱚ ᱮᱴᱟᱜ ᱜᱮ ᱩᱪᱪᱟᱨᱚᱱ ᱴᱟᱜ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮ ᱟᱠᱚ ᱱᱤᱭᱟᱹ ᱵᱷᱤᱰᱤᱭᱳ ᱨᱮ ᱟᱠᱚ ᱠᱞᱤᱠ ᱠᱟᱛᱮ ᱵᱚᱞᱚ ᱫᱟᱲᱮᱭᱟᱜᱼᱟ ᱠᱚ, ᱵᱟᱠᱚ ᱵᱚᱞᱚ ᱫᱟᱲᱮᱭᱟᱜᱼᱟ ᱠᱚ᱾ ᱛᱚᱵᱮ ᱡᱟᱦᱟᱸᱭ ᱵᱟᱲᱟᱭᱟᱠᱚ, ᱛᱚ ᱩᱱᱠᱩ ᱜᱮ ᱧᱮᱞ ᱠᱟᱛᱮ, ᱠᱞᱤᱠ ᱠᱟᱛᱮ ᱵᱚᱞᱚ ᱠᱟᱛᱮ ᱧᱮᱞ ᱫᱟᱲᱮᱭᱟᱜᱼᱟ ᱠᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱡᱟᱦᱟᱸ ᱛᱷᱟᱢᱵᱱᱮᱞ ᱛᱮᱭᱟᱨᱟᱯᱮ, ᱚᱱᱟ ᱛᱷᱟᱢᱵᱱᱮᱞ ᱡᱮᱱᱚ ᱟᱯᱮ ᱤᱝᱞᱤᱥ ᱩᱪᱪᱟᱨᱚᱱ ᱴᱟᱜ ᱡᱮᱱᱚ ᱢᱟᱱᱮ ᱟᱵᱚᱣᱟᱜ ᱥᱟᱱᱛᱟᱞᱤ ᱛᱮ ᱦᱩᱭᱩᱜ ᱢᱟ, ᱚᱱᱠᱟ ᱛᱷᱟᱢᱵᱱᱮᱞ ᱛᱮᱭᱟᱨ ᱯᱮ᱾ ᱛᱚᱵᱮ ᱜᱟᱛᱮ ᱠᱚ, ᱟᱯᱮ ᱡᱟᱦᱟᱸ ᱞᱮᱝᱜᱩᱭᱮᱡᱽ ᱛᱮᱜᱮ ᱛᱷᱟᱢᱵᱱᱮᱞ ᱛᱮᱭᱟᱨ, ᱚᱱᱟ ᱫᱚ ᱟᱯᱮᱭᱟᱜ ᱯᱟᱨᱥᱚᱱᱟᱞ ᱵᱮᱯᱟᱨ ᱠᱟᱱᱟ᱾ ᱤᱧ ᱞᱟᱹᱭ ᱫᱟᱹᱧ ᱢᱮᱱᱛᱮ ᱡᱮ ᱠᱟᱛᱷᱟ ᱟᱸᱡᱚᱢ ᱯᱮ, ᱱᱚᱝᱠᱟ ᱫᱚ ᱵᱟᱝ᱾ ᱟᱯᱮ ᱚᱠᱟ ᱵᱩᱡᱷᱟᱹᱣ ᱟᱯᱮ, ᱟᱯᱮ ᱚᱠᱟ ᱵᱟᱲᱟᱭᱟᱯᱮ, ᱟᱯᱮ ᱤᱱᱟᱹ ᱠᱚᱨᱟᱭᱟᱯᱮ, ᱟᱯᱮ ᱪᱮᱫ ᱞᱮᱠᱟ ᱠᱚᱨᱟᱭᱟᱯᱮ᱾ ᱛᱚᱵᱮ ᱜᱟᱛᱮ ᱠᱚ, ᱤᱧ ᱫᱚ ᱤᱧ ᱡᱮᱨᱚᱠᱚᱢ ᱠᱚᱨᱟᱭ ᱜᱮᱭᱟ, ᱤᱧᱟᱹᱜ ᱯᱨᱚᱛᱛᱮᱠᱴᱤ ᱵᱷᱤᱰᱤᱭᱳ ᱨᱮᱜᱮ ᱧᱮᱞᱟᱯᱮ, ᱯᱨᱟᱭ ᱢᱤᱠᱥᱰ ᱠᱟᱛᱮ ᱜᱤᱧ ᱛᱷᱟᱢᱵᱱᱮᱞ ᱛᱮᱭᱟᱨ ᱜᱮᱭᱟ᱾ ᱛᱚᱵᱮ ᱥᱟᱱᱛᱟᱞᱤ ᱛᱮᱦᱚᱸᱧ ᱯᱨᱟᱭ ᱛᱮᱭᱟᱨ ᱜᱮᱭᱟ, ᱟᱨᱚ ᱯᱩᱨᱟᱹ ᱤᱝᱞᱤᱥ ᱛᱮᱦᱚᱸ ᱚᱞ ᱜᱮᱭᱟᱹᱧ, ᱡᱮᱱᱚ ᱚᱱᱟ ᱵᱩᱡᱷᱟᱹᱜ ᱢᱟ ᱡᱮᱱᱚ ᱥᱟᱱᱛᱟᱞᱤ ᱛᱮ, ᱱᱚᱝᱠᱟᱧ ᱛᱷᱟᱢᱵᱱᱮᱞ ᱛᱮᱭᱟᱨ ᱜᱮᱭᱟ᱾ ᱛᱚᱵᱮ ᱟᱯᱮᱭᱟᱜ ᱵᱷᱤᱰᱤᱭᱳ ᱨᱮᱫᱚ ᱟᱯᱮ ᱡᱟᱦᱟᱸ ᱡᱮᱨᱚᱠᱚᱢ ᱜᱮ ᱠᱚᱨᱟᱣ ᱫᱟᱲᱮᱭᱟᱜᱼᱟ ᱯᱮ, ᱚᱱᱟ ᱫᱚ ᱟᱯᱮᱭᱟᱜ ᱯᱟᱨᱥᱚᱱᱟᱞ ᱵᱮᱯᱟᱨ ᱠᱟᱱᱟ᱾ ᱟᱥᱚᱜ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱨᱮ ᱱᱟᱣᱟ ᱜᱮ ᱦᱮᱡ ᱟᱠᱟᱱ ᱠᱷᱟᱱ ᱯᱮ, ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱱᱟᱣᱟ ᱦᱩᱭ ᱱᱮᱠᱥᱴ ᱵᱷᱤᱰᱤᱭᱳ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾